ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱥᱴᱮᱴ ᱞᱮᱵᱮᱞ ᱠᱚᱱᱯᱷᱟᱨᱮᱱᱥ ᱦᱩᱭ ᱥᱟᱹᱛ ᱟᱠᱟᱱᱟ, ᱡᱟᱦᱟᱸ ᱫᱚ ᱰᱷᱮᱝᱠᱟᱱᱟᱲ ᱦᱚᱱᱚᱛ ᱨᱮ᱾ ᱳᱰᱤᱥᱟ ᱯᱚᱱᱚᱛ ᱰᱷᱮᱝᱠᱟᱱᱟᱲ ᱦᱚᱱᱚᱛ ᱠᱚᱱᱴᱟᱯᱟᱲ ᱟᱹᱛᱩ ᱨᱮ, ᱡᱟᱦᱟᱸ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱚᱛᱮᱡ ᱛᱮ ᱰᱷᱮᱝᱠᱟᱱᱟᱲ ᱠᱩᱢᱩᱴ ᱦᱚᱛᱮᱡ ᱛᱮ ᱡᱟᱦᱟᱸ ᱠᱚ ᱥᱟᱯᱲᱟᱣ ᱞᱮᱫᱼᱟ ᱥᱴᱮᱴ ᱞᱮᱵᱮᱞ ᱠᱚᱱᱯᱷᱟᱨᱮᱱᱥ, ᱱᱤᱛ ᱪᱟᱹᱞᱩ ᱟᱠᱟᱱᱟ᱾ ᱟᱨ ᱵᱟᱝᱢᱟ ᱛᱮᱦᱮᱧ ᱥᱟᱶᱛᱮ ᱜᱟᱯᱟ ᱦᱚᱸ ᱱᱚᱝᱠᱟ ᱜᱮ ᱪᱟᱨᱪᱟ ᱦᱩᱭᱩᱜᱼᱟ ᱢᱮᱱᱛᱮ ᱠᱚ ᱞᱟᱹᱭ ᱟᱠᱟᱫᱼᱟ᱾ ᱟᱨ ᱱᱚᱣᱟ ᱠᱚᱱᱯᱷᱟᱨᱮᱱᱥ ᱨᱮ ᱜᱟᱯᱟᱞᱢᱟᱨᱟᱣ ᱫᱚ ᱱᱚᱣᱟ ᱜᱮ ᱦᱩᱭᱩᱜ ᱠᱟᱱᱟ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱡᱚᱥ ᱫᱚ ᱪᱮᱫ ᱠᱟᱱᱟ ᱢᱮᱱᱛᱮ᱾ ᱟᱨ ᱤᱱᱟᱹ ᱥᱟᱶᱛᱮ ᱠᱚᱥᱴᱚᱢᱟᱨᱤ ᱞᱚ, ᱡᱟᱦᱟᱸ ᱫᱚ ᱟᱵᱚᱣᱟᱜ ᱟᱹᱨᱤᱪᱟᱹᱞᱤ ᱪᱮᱛᱟᱱ ᱨᱮ ᱜᱟᱞᱚᱪ ᱜᱚᱴᱟ ᱦᱩᱭᱩᱜ ᱠᱟᱱᱟ᱾ ᱱᱤᱛ ᱢᱮᱱᱚᱜᱚᱜ ᱠᱟᱱᱟ ᱫᱚ ᱟᱵᱚᱨᱤᱱ ᱦᱚᱲ ᱠᱚ ᱦᱤᱱᱫᱩᱣᱟᱜ ᱟᱹᱨᱤᱪᱟᱹᱞᱤ ᱟᱨ ᱵᱟᱝᱢᱟ ᱦᱤᱱᱫᱩ ᱠᱚᱥᱴᱚᱢᱟᱨᱤ ᱞᱚ ᱛᱮᱠᱚ ᱦᱤᱥᱟᱹᱵᱮᱫ ᱵᱚᱱᱟ, ᱦᱤᱱᱫᱩ ᱠᱚᱥᱴᱚᱢᱟᱨᱤ ᱞᱚ ᱛᱮ ᱟᱵᱚ ᱠᱚ ᱤᱫᱤᱭᱮᱫ ᱵᱚᱱᱟ᱾ ᱟᱨ ᱚᱱᱟ ᱞᱟᱹᱜᱤᱫ ᱛᱮ ᱟᱵᱚᱣᱟᱜ ᱠᱚᱥᱴᱚᱢᱟᱨᱤ ᱞᱚ ᱮᱠᱟᱞ ᱜᱮ ᱞᱟᱹᱠᱛᱤ ᱠᱟᱱᱟ ᱢᱮᱱᱛᱮ ᱱᱤᱛ ᱱᱚᱣᱟ ᱟᱵᱚᱣᱟᱜ ᱠᱚᱥᱴᱚᱢᱟᱨᱤ ᱞᱚ ᱪᱮᱛᱟᱱ ᱨᱮ ᱪᱟᱨᱪᱟ ᱜᱚᱴᱟ ᱫᱤᱥᱚᱢ ᱜᱮ ᱪᱟᱹᱞᱩ ᱟᱠᱟᱱᱟ᱾ ᱟᱨ ᱱᱚᱣᱟ ᱞᱮᱠᱟ ᱤᱫᱤ ᱠᱟᱛᱮᱫ ᱜᱮ ᱡᱟᱦᱟᱸ ᱫᱚ ᱳᱰᱤᱥᱟ ᱯᱚᱱᱚᱛ ᱨᱮᱱᱟᱝ ᱯᱚᱱᱚᱛ ᱞᱮᱵᱮᱞ ᱪᱟᱨᱪᱟ ᱠᱚᱥᱴᱚᱢᱟᱨᱤ ᱞᱚ ᱪᱮᱛᱟᱱ ᱨᱮ ᱦᱩᱭᱩᱜ ᱠᱟᱱᱟ, ᱡᱟᱦᱟᱸ ᱫᱚ ᱰᱷᱮᱝᱠᱟᱱᱟᱲ ᱦᱚᱱᱚᱛ ᱨᱮ᱾ ᱮᱛᱚᱦᱚᱵ ᱨᱮ ᱧᱮᱞ ᱧᱟᱢ ᱞᱮᱱᱟ ᱫᱚ ᱡᱟᱦᱟᱸ ᱜᱮ ᱢᱟᱹᱱᱟᱱ ᱯᱮᱲᱟ ᱠᱚ ᱥᱮᱴᱮᱨ ᱞᱮᱱᱟ, ᱪᱮ ᱯᱚᱱᱚᱛ ᱯᱟᱨᱜᱟᱱᱟ ᱵᱟᱵᱟ, ᱪᱮ ᱯᱟᱨᱜᱟᱱᱟ ᱵᱟᱵᱟ ᱨᱤᱱ ᱥᱟᱯᱟᱵ ᱛᱤ ᱠᱚ, ᱪᱮ ᱦᱚᱱᱚᱛ ᱯᱟᱨᱜᱟᱱᱟ ᱵᱟᱵᱟ ᱠᱚᱠᱚ ᱥᱮᱴᱮᱨ ᱞᱮᱱᱟ, ᱩᱱᱠᱩ ᱠᱚᱠᱚ ᱫᱟᱨᱟᱢ ᱫᱟᱜ ᱟᱹᱜᱩ ᱞᱮᱫ ᱠᱚᱣᱟ᱾ ᱫᱟᱨᱟᱢ ᱫᱟᱜ ᱟᱹᱜᱩ ᱠᱟᱛᱮᱫ, ᱵᱚᱸᱜᱟ ᱵᱩᱨᱩ ᱠᱟᱛᱮᱫ, ᱢᱟᱹᱡᱷᱤ ᱯᱟᱨᱜᱟᱱᱟ ᱢᱚᱦᱚᱞᱟᱜ ᱟᱨ ᱵᱟᱝᱢᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱪᱤᱨ ᱠᱚ ᱩᱰᱷᱟᱹᱣ ᱞᱮᱫᱼᱟ᱾ ᱪᱤᱨ ᱩᱰᱷᱟᱹᱣ ᱠᱟᱛᱮᱫ ᱜᱮ ᱱᱚᱣᱟ ᱛᱮᱦᱮᱧᱟᱜ ᱫᱩᱯᱲᱩᱵ ᱟᱠᱷᱲᱟ ᱮᱛᱚᱦᱚᱵ ᱞᱮᱱᱟ᱾ ᱱᱚᱣᱟ ᱥᱴᱮᱴ ᱞᱮᱵᱮᱞ ᱠᱚᱱᱯᱷᱟᱨᱮᱱᱥ ᱡᱟᱦᱟᱸ ᱫᱚ ᱛᱮᱦᱮᱧ ᱡᱟᱦᱟᱸ ᱜᱟᱞᱚᱪ ᱦᱩᱭᱱᱟ, ᱚᱱᱟ ᱥᱟᱶᱛᱮ ᱫᱚᱥᱟᱨ ᱦᱤᱞᱳᱜ ᱜᱟᱯᱟ ᱦᱚᱸ ᱱᱚᱝᱠᱟ ᱜᱮ ᱠᱚᱥᱴᱚᱢᱟᱨᱤ ᱞᱚ ᱪᱮᱛᱟᱱ ᱨᱮ ᱜᱟᱹᱦᱤᱨ ᱪᱟᱨᱪᱟ ᱦᱩᱭ ᱠᱟᱛᱮᱫ ᱠᱚᱥᱴᱚᱢᱟᱨᱤ ᱠᱚ ᱴᱷᱟᱹᱣᱠᱟᱹ ᱜᱚᱴᱟᱭᱟ, ᱪᱮ ᱠᱚᱥᱴᱚᱢᱟᱨᱤ ᱪᱮᱛᱟᱱ ᱨᱮ ᱜᱟᱹᱦᱤᱨ ᱪᱟᱨᱪᱟ ᱠᱟᱛᱮᱫ ᱱᱚᱣᱟ ᱠᱚ ᱥᱟᱞᱟ ᱜᱚᱴᱟᱭᱟ ᱢᱮᱱᱛᱮ ᱠᱤᱱ ᱞᱟᱹᱭ ᱴᱷᱟᱹᱣᱠᱟᱹ ᱟᱠᱟᱫᱼᱟ, ᱡᱟᱦᱟᱸ ᱫᱚ ᱰᱷᱮᱝᱠᱟᱱᱟᱲ ᱦᱚᱱᱚᱛ ᱯᱟᱨᱟᱱᱤᱠ ᱵᱟᱵᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱫᱚᱥᱟᱨ ᱛᱷᱚᱠ ᱢᱟᱦᱟᱥᱮᱢᱞᱮᱫ ᱠᱟᱱᱟ᱾ ᱟᱫᱚ ᱚᱱᱟ ᱫᱚ ᱠᱚᱱᱴᱟᱯᱟᱲ, ᱡᱟᱦᱟᱸ ᱰᱷᱮᱝᱠᱟᱱᱟᱲ ᱦᱚᱱᱚᱛ ᱨᱮᱱᱟᱝ ᱠᱚᱸᱠᱲᱟᱦᱟᱴ ᱵᱚᱱᱚᱛ ᱠᱚᱱᱴᱟᱯᱟᱲ ᱠᱚᱞᱭᱟᱱ ᱢᱚᱱᱰᱚᱯ ᱴᱷᱟᱶ ᱨᱮ ᱥᱟᱯᱲᱟᱣ ᱟᱠᱟᱱᱟ᱾ ᱟᱫᱚ ᱵᱟᱨ ᱢᱟᱹᱦᱟᱹᱨᱤ ᱠᱟᱹᱢᱤᱦᱚᱨᱟ ᱢᱮᱱᱟᱜ ᱟᱠᱟᱫᱼᱟ ᱱᱟᱦᱟᱜ᱾ ᱟᱨ ᱛᱮᱦᱮᱧ ᱫᱚ ᱡᱟᱦᱟᱸ ᱥᱮᱥᱚᱱ ᱪᱟᱞᱟᱜ ᱠᱟᱱᱟ, ᱚᱱᱟ ᱥᱮᱥᱚᱱ ᱫᱚ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱫᱤᱥ ᱦᱩᱫᱤᱥ ᱟᱨ ᱵᱟᱝᱢᱟ ᱡᱚᱥ ᱟᱨ ᱞᱟᱹᱠᱛᱤ ᱪᱮᱫ ᱢᱮᱱᱟᱜᱼᱟ᱾ ᱚᱱᱟ ᱪᱮᱛᱟᱱ ᱨᱮ ᱱᱟᱦᱟᱜ ᱜᱟᱞᱚᱪ ᱪᱟᱞᱟᱜ ᱠᱟᱱᱟ᱾ ᱟᱫᱚ ᱦᱚᱱᱚᱛ ᱯᱟᱨᱜᱟᱱᱟ ᱢᱮᱱᱟᱜ ᱟᱠᱟᱫ ᱠᱤᱱᱟ ᱟᱨ ᱫᱤᱥᱚᱢ ᱜᱚᱰᱮᱛ ᱦᱚᱸ, ᱛᱚᱦᱥᱤᱞᱫᱟᱨ ᱜᱚᱢᱠᱮ ᱛᱟᱹᱠᱤᱱ ᱦᱚᱸ ᱥᱮᱞᱮᱫ ᱥᱮᱴᱮᱨ ᱠᱤᱱ ᱢᱮᱱᱟᱜ ᱟᱠᱟᱫ ᱠᱤᱱ ᱜᱮᱭᱟ᱾ ᱟᱨ ᱟᱭᱢᱟ ᱡᱚᱛᱚ ᱦᱚᱱᱚᱛ ᱨᱤᱱ ᱡᱤᱞᱟᱹ ᱯᱟᱨᱜᱟᱱᱟ ᱠᱚ ᱱᱟᱦᱟᱜ ᱠᱚ ᱥᱮᱴᱮᱨ ᱥᱮᱞᱮᱫ ᱟᱠᱟᱱᱟ, ᱥᱟᱶᱛᱮ ᱢᱟᱹᱡᱷᱤ ᱟᱨ ᱢᱟᱹᱡᱷᱤ ᱠᱚᱨᱮᱱ ᱟᱠᱚᱨᱮᱱ ᱥᱟᱯᱟᱵ ᱛᱤ ᱠᱚ ᱥᱟᱶ ᱛᱮᱦᱮᱧ ᱫᱚ ᱱᱟᱦᱟᱜ ᱚᱱᱠᱟᱛᱮ ᱟᱹᱰᱤ ᱟᱭᱢᱟ ᱠᱚ ᱥᱮᱴᱮᱨ ᱟᱠᱟᱱᱟ᱾ ᱟᱪᱪᱷᱟ, ᱜᱟᱯᱟ ᱠᱚᱫᱚ ᱪᱮᱫ ᱜᱟᱞᱚᱪ ᱦᱟᱸᱜ ᱦᱩᱭᱩᱜᱼᱟ? ᱜᱟᱯᱟ ᱦᱟᱸᱜ ᱜᱟᱞᱚᱪ ᱫᱚ ᱛᱟᱦᱮᱱ ᱠᱟᱱᱟ, ᱛᱮᱦᱮᱧᱟᱜ ᱦᱚᱸ ᱥᱮᱠᱮᱱᱰ ᱥᱮᱥᱚᱱ ᱨᱮ ᱡᱟᱦᱟᱸ ᱜᱟᱞᱚᱪ ᱪᱟᱞᱟᱜ ᱠᱟᱱᱟ, ᱚᱱᱟ ᱥᱮᱠᱮᱱᱰ ᱥᱮᱥᱚᱱ ᱨᱮᱱᱟᱜ ᱜᱟᱞᱚᱪ ᱫᱚ ᱱᱚᱣᱟ ᱜᱮ ᱠᱟᱱᱟ, ᱡᱟᱦᱟᱸ ᱪᱮ ᱟᱵᱚᱣᱟᱜ ᱴᱨᱟᱰᱤᱥᱚᱱᱟᱞ ᱠᱟᱥᱴᱚᱢᱟᱨᱤ ᱞᱚ ᱢᱮᱱᱟᱜ ᱟᱠᱟᱫᱼᱟ, ᱚᱱᱟ ᱴᱨᱟᱰᱤᱥᱚᱱᱟᱞ ᱠᱟᱥᱴᱚᱢᱟᱨᱤ ᱞᱚ ᱪᱮᱛᱟᱱ ᱨᱮ ᱥᱟᱞᱟ ᱜᱚᱴᱟ ᱦᱩᱭᱩᱜ ᱠᱟᱱᱟ ᱡᱮ ᱟᱵᱚ ᱪᱤᱠᱟᱹᱛᱮ ᱢᱤᱫᱴᱟᱝ ᱟᱹᱨᱤᱛᱮ ᱟᱨ ᱢᱤᱫᱴᱟᱝ ᱞᱚ ᱛᱮᱵᱚᱱ ᱡᱚᱛᱚ ᱦᱚᱲ ᱵᱚᱱ ᱛᱚᱞᱚᱜ ᱟᱵᱚᱱ, ᱡᱟᱦᱟᱸ ᱪᱮ ᱥᱟᱱᱟᱢ ᱫᱤᱥᱚᱢ ᱯᱟᱲᱟ ᱨᱮᱱ ᱥᱟᱱᱛᱟᱲ ᱠᱷᱮᱨᱣᱟᱲ ᱵᱚᱭᱦᱟ ᱠᱚ ᱟᱵᱚᱣᱟᱜ ᱢᱤᱫᱴᱟᱝ ᱜᱮ ᱛᱟᱵᱚᱱ ᱟᱹᱨᱤᱪᱟᱹᱞᱤ ᱫᱚ ᱛᱟᱦᱮᱱ ᱢᱟ ᱟᱨ ᱢᱤᱫᱴᱟᱝ ᱜᱮ ᱥᱮᱵᱟ ᱥᱮᱨᱣᱟ ᱟᱪᱟᱨ ᱵᱮᱵᱷᱟᱨ ᱟᱨ ᱡᱟᱦᱟᱸ ᱛᱤᱱᱟᱹᱜ ᱢᱮᱱᱟᱜ ᱛᱟᱵᱚᱱ ᱟᱵᱚᱣᱟᱜ ᱟᱹᱨᱤ, ᱚᱱᱟ ᱫᱚ ᱢᱤᱫᱴᱟᱝ ᱜᱮ ᱦᱩᱭᱩᱜ ᱫᱚᱨᱠᱟᱨ᱾ ᱟᱪᱪᱷᱟ, ᱱᱚᱰᱮ ᱵᱟᱲᱟᱭ ᱞᱮᱱᱟ ᱱᱤᱛᱭᱟᱱᱚᱱᱫᱚ ᱜᱚᱢᱠᱮ ᱛᱟᱹᱠᱤᱱ ᱦᱚᱸᱠᱤᱱ ᱥᱮᱴᱮᱨᱚᱜᱼᱟ ᱢᱮᱱᱛᱮ᱾ ᱦᱚᱸ, ᱱᱚᱣᱟ ᱠᱟᱛᱷᱟ ᱦᱚᱸ ᱴᱷᱟᱹᱣᱠᱟᱹ ᱜᱮ ᱛᱟᱦᱮᱸ ᱠᱟᱱᱟ᱾ ᱤᱠᱷᱟᱹᱱ ᱩᱱᱠᱤᱱᱟᱜ, ᱱᱩᱠᱩ ᱱᱟᱦᱟᱜ ᱥᱴᱮᱴ ᱞᱮᱵᱮᱞ ᱡᱟᱦᱟᱸ ᱜᱚᱢᱠᱮ ᱠᱚ ᱢᱮᱱᱟᱜ ᱟᱠᱟᱫ ᱠᱚᱣᱟ, ᱥᱟᱹᱜᱟᱹᱭ ᱩᱱᱠᱩ ᱥᱟᱶᱜᱮ ᱡᱚᱯᱲᱟᱣ ᱦᱩᱭ ᱞᱮᱱᱟ᱾ ᱟᱨ ᱱᱚᱰᱮ ᱥᱮᱴᱮᱨ ᱦᱚᱸ ᱠᱤᱱ ᱢᱮᱱ ᱞᱮᱫ ᱜᱮᱭᱟ ᱛᱟᱦᱮᱸᱫ ᱥᱮᱴᱮᱨᱚᱜ ᱟᱹᱠᱤᱱ ᱢᱮᱱᱛᱮ, ᱤᱠᱷᱟᱹᱱ ᱩᱱᱠᱤᱱᱟᱜ ᱯᱟᱞᱮᱱ ᱦᱚᱲᱢᱚ ᱵᱟᱹᱲᱤᱡ ᱤᱫᱤ ᱠᱟᱛᱮ ᱵᱟᱝᱠᱤᱱ ᱦᱮᱡ ᱟᱠᱟᱱᱟ᱾ ᱛᱚᱵᱮ ᱨᱮᱦᱚᱸ ᱜᱮ ᱱᱚᱰᱮ ᱱᱚᱝᱠᱟᱱᱟᱜ ᱢᱤᱫᱴᱟᱝ ᱴᱷᱟᱹᱣᱠᱟᱹ ᱜᱚᱴᱟ ᱢᱮᱱᱟᱜ ᱟᱠᱟᱫᱼᱟ ᱡᱮ ᱡᱟᱦᱟᱸ ᱛᱤᱱᱟᱹᱜ ᱜᱚᱢᱠᱮ ᱜᱮᱠᱚ ᱦᱤᱡᱩᱜ ᱨᱮᱦᱚᱸ ᱠᱚ ᱮᱢᱟᱱ ᱜᱮᱠᱚ, ᱡᱩᱫᱤ ᱟᱵᱚ ᱥᱤᱧᱚᱛ ᱫᱤᱥᱚᱢ ᱨᱮᱱᱟᱜ ᱢᱤᱫᱴᱟᱝ ᱜᱮ ᱟᱹᱨᱤ, ᱢᱤᱫᱴᱟᱝ ᱜᱮ ᱛᱟᱵᱚᱱ ᱵᱮᱵᱚᱥᱛᱟ ᱟᱨ ᱢᱤᱫ ᱞᱮᱠᱟᱜᱮ ᱡᱩᱫᱤ ᱟᱵᱚᱣᱟᱜ, ᱢᱟᱱᱮ ᱟᱵᱚᱣᱟᱜ ᱥᱟᱱᱟᱢ ᱞᱮᱠᱟᱱᱟᱜ ᱢᱟᱱᱮ ᱥᱤᱥᱴᱮᱢ ᱵᱚᱱ ᱫᱚᱦᱚᱭᱟ, ᱚᱱᱠᱟᱱ ᱩᱭᱦᱟᱹᱨ ᱜᱚᱢᱠᱮ ᱠᱚᱜᱮ ᱱᱚᱰᱮ ᱫᱚ ᱦᱤᱡᱩᱜ ᱞᱟᱹᱠᱛᱤ ᱢᱮᱱᱟᱜ ᱟᱠᱟᱫᱼᱟ᱾ ᱟᱨ ᱡᱩᱫᱤ ᱡᱟᱦᱟᱸ ᱛᱤᱱᱟᱹᱜ ᱥᱟᱶ ᱜᱚᱢᱠᱮ ᱟᱠᱟᱱ ᱨᱮᱦᱚᱸ ᱠᱤᱱ, ᱡᱩᱫᱤ ᱩᱭᱦᱟᱹᱨ ᱜᱮ ᱛᱟᱹᱠᱤᱱ ᱮᱴᱟᱜ ᱠᱚᱜᱼᱟ ᱠᱤᱝᱵᱟ ᱵᱮᱵᱚᱥᱛᱟ ᱡᱩᱫᱤ ᱦᱚᱱᱚᱛ ᱡᱟᱹᱱᱤᱡ ᱵᱮᱵᱚᱥᱛᱟ ᱟᱹᱨᱩ ᱟᱹᱨᱩ ᱠᱤᱱ ᱵᱮᱱᱟᱣᱟᱠᱤᱱ, ᱮᱱᱠᱷᱟᱱ ᱫᱚ ᱚᱱᱠᱟ ᱛᱮᱫᱚ ᱡᱟᱦᱟᱸ ᱛᱤᱱᱟᱹᱜ ᱢᱟᱨᱟᱝ ᱜᱚᱢᱠᱮ ᱨᱮᱦᱚᱸ ᱜᱮ ᱪᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱦᱚᱸ ᱡᱩᱫᱤ ᱠᱚ ᱟᱹᱜᱩᱣᱟᱹᱱ ᱠᱚ ᱵᱮᱱᱟᱣᱟ, ᱮᱱᱠᱷᱟᱱ ᱚᱱᱟ ᱫᱚ ᱢᱟᱱᱮ ᱟᱜᱟᱢ ᱫᱤᱱ ᱨᱮ ᱟᱵᱚᱣᱟᱜ ᱡᱟᱦᱟᱸ ᱡᱩᱢᱤᱫ ᱩᱭᱦᱟᱹᱨᱚᱜ ᱠᱟᱱᱟ, ᱡᱟᱝᱢᱟ ᱢᱤᱫᱴᱟᱝ ᱥᱤᱥᱴᱮᱢ ᱛᱮ ᱪᱟᱞᱟᱜ ᱩᱭᱦᱟᱹᱨᱚᱜ ᱠᱟᱱᱟ, ᱟᱨ ᱚᱱᱟ ᱡᱤᱱᱤᱥᱴᱟ ᱵᱟᱝ ᱦᱩᱭ ᱫᱟᱲᱮᱭᱟᱜᱼᱟ᱾ ᱟᱪᱪᱷᱟ, ᱱᱚᱣᱟ ᱫᱚ ᱠᱟᱥᱴᱚᱢᱟᱨᱤ ᱞᱚ, ᱟᱵᱚᱣᱟᱜ ᱡᱟᱦᱟᱸ ᱟᱹᱨᱤᱪᱟᱹᱞᱤ ᱵᱚᱱ ᱢᱮᱱᱮᱫᱼᱟ, ᱟᱨ ᱱᱚᱣᱟ ᱫᱚ ᱴᱚᱞᱟ ᱫᱷᱟᱯ ᱠᱚᱨᱮ ᱯᱮ ᱜᱟᱯᱟᱞᱢᱟᱨᱟᱣ ᱟᱠᱟᱫᱼᱟ ᱥᱮ ᱵᱟᱝ? ᱟᱨ ᱱᱚᱣᱟ ᱠᱟᱥᱴᱚᱢᱟᱨᱤ ᱞᱚ ᱫᱚ ᱞᱟᱦᱟᱨᱮ ᱱᱚᱣᱟ ᱢᱟᱹᱡᱷᱤ ᱯᱟᱨᱜᱟᱱᱟ ᱢᱚᱦᱚᱞ ᱜᱮ ᱱᱚᱝᱠᱟ ᱢᱟᱹᱡᱷᱤ ᱵᱟᱵᱟ ᱠᱚᱴᱷᱮᱱ ᱜᱮ ᱵᱟᱝᱠᱷᱟᱱ ᱢᱟᱹᱡᱷᱤ ᱢᱟᱰᱣᱟ ᱠᱚᱴᱷᱮᱱ ᱜᱮ, ᱱᱩᱠᱩ ᱢᱟᱹᱡᱷᱤ ᱢᱚᱬᱮ ᱦᱚᱲ ᱠᱚᱴᱷᱮᱱ ᱜᱮ ᱱᱟᱦᱟᱜ ᱛᱩᱢᱟᱹᱞ ᱟᱠᱟᱱᱟ᱾ ᱛᱩᱢᱟᱹᱞ ᱠᱟᱛᱮ ᱚᱱᱟ ᱢᱤᱫᱴᱟᱝ ᱞᱚ ᱵᱮᱱᱟᱣ ᱟᱠᱟᱱᱟ, ᱠᱚᱥᱴᱚᱢᱟᱨᱤ ᱞᱚ ᱢᱤᱫᱴᱟᱝ ᱰᱨᱟᱯᱷᱴᱤᱝ ᱟᱠᱟᱱᱟ᱾ ᱚᱱᱟ ᱰᱨᱟᱯᱷᱴᱤᱝ ᱜᱮ ᱱᱤᱛᱚᱝ ᱥᱟᱞᱟ ᱜᱚᱴᱟ ᱠᱟᱛᱮ ᱢᱤᱫᱴᱟᱝ ᱥᱤᱧᱚᱛ ᱡᱟᱠᱟᱛ ᱨᱮ ᱥᱟᱱᱟᱢ ᱥᱟᱱᱛᱟᱲ ᱠᱚ ᱞᱟᱹᱜᱤᱫ ᱢᱤᱫᱴᱟᱝ ᱞᱚ, ᱡᱟᱦᱟᱸ ᱞᱮᱠᱟ ᱟᱵᱚᱣᱟᱜ ᱥᱤᱧᱚᱛ ᱨᱮ ᱢᱤᱫᱴᱟᱝ ᱥᱚᱝᱵᱤᱫᱷᱟᱱ ᱵᱮᱱᱟᱣ ᱟᱠᱟᱱᱟ, ᱟᱵᱚ ᱥᱟᱱᱛᱟᱲ ᱠᱚᱣᱟᱜ ᱦᱚᱸ ᱢᱤᱫᱴᱟᱝ ᱟᱹᱨᱤ, ᱢᱤᱫᱴᱟᱝ ᱜᱮ ᱟᱹᱨᱤ ᱛᱟᱦᱮᱱ ᱢᱟ ᱢᱮᱱᱛᱮ ᱚᱱᱟ ᱱᱟᱦᱟᱜ ᱠᱩᱞᱤ ᱛᱚᱞᱟᱥ ᱠᱟᱛᱮ ᱜᱮ ᱵᱮᱱᱟᱣ ᱟᱠᱟᱱᱟ᱾ ᱠᱤᱪᱷᱩᱴᱟ ᱡᱩᱫᱤ ᱚᱠᱟᱨᱮ ᱮᱨᱮᱲ ᱟᱠᱟᱱᱟ ᱟᱨ ᱵᱟᱝᱢᱟ ᱵᱟᱝ ᱥᱮᱴᱮᱡ ᱟᱠᱟᱱᱟ, ᱚᱱᱟ ᱠᱚ ᱟᱨ ᱵᱟᱠᱷᱟᱱ ᱟᱹᱨᱩ ᱯᱷᱮᱨᱟᱣ ᱚᱠᱟ ᱱᱟᱥᱮ ᱩᱰᱤᱡ ᱢᱮᱱᱟᱜ ᱟᱠᱟᱫᱼᱟ, ᱚᱱᱟ ᱡᱤᱱᱤᱥᱴᱟ ᱠᱚ ᱢᱟᱹᱡᱷᱤ ᱢᱟᱯᱟᱹᱡᱷᱤ ᱠᱚ ᱠᱩᱞᱤ ᱛᱚᱞᱟᱥ ᱠᱟᱛᱮ ᱜᱮ ᱱᱚᱣᱟ ᱢᱟᱹᱡᱷᱤ ᱯᱟᱨᱜᱟᱱᱟ ᱢᱚᱦᱚᱞ ᱫᱚ ᱱᱟᱦᱟᱜ ᱚᱱᱟ ᱞᱚ ᱫᱚᱭ ᱜᱚᱴᱟ ᱴᱷᱟᱹᱣᱠᱟᱹᱭᱟ᱾